ᱥᱟᱱᱟᱢ ᱠᱚᱜᱮ ᱡᱚᱦᱟᱨ, ᱤᱧ ᱜᱮ ᱢᱚᱢᱚᱛᱟ ᱥᱚᱨᱮᱱ᱾ ᱠᱤᱪᱷᱩ ᱫᱤᱱ ᱫᱷᱚᱨᱮ ᱧᱮᱞ ᱫᱤᱧ ᱥᱳᱥᱟᱞ ᱢᱤᱰᱤᱭᱟ ᱨᱮ ᱟᱹᱰᱤ ᱵᱟᱡᱮ ᱵᱷᱟᱵᱽᱛᱮ ᱯᱳᱥᱴ ᱦᱩᱭᱩᱜ ᱠᱟᱱᱟ᱾ ᱟᱨ ᱟᱯᱮ ᱡᱷᱚᱛᱚ ᱦᱚᱲ ᱜᱮᱯᱮ ᱵᱟᱲᱟᱭᱟ ᱱᱚᱣᱟ ᱜᱷᱚᱴᱚᱱᱟ ᱫᱚ ᱡᱟᱦᱟᱸᱭ ᱢᱟᱹᱭ ᱵᱤᱴᱤᱭᱟᱜ ᱦᱩᱭ ᱠᱟᱱᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱢᱚᱢᱚᱛᱟ ᱥᱚᱨᱮᱱ ᱟᱨ ᱚᱲᱟᱜ ᱛᱟᱭ ᱫᱚ ᱡᱟᱢᱥᱮᱫᱽᱯᱩᱨ ᱯᱩᱵ ᱴᱩᱱᱰᱤ ᱟᱛᱳ ᱛᱟᱭ᱾ ᱛᱚ ᱡᱟᱦᱟᱸ ᱱᱚᱣᱟ ᱜᱷᱚᱴᱚᱱᱟ ᱦᱩᱭ ᱠᱟᱱᱟ ᱩᱱᱤ ᱥᱟᱶᱛᱮ ᱟᱹᱰᱤ ᱵᱟᱡᱮ᱾ ᱛᱚ ᱟᱯᱮ ᱡᱟᱦᱟᱸ ᱛᱚᱛᱛᱷᱚ ᱵᱟᱯᱮ ᱵᱟᱲᱟᱭᱟ, ᱚᱱᱟ ᱫᱚ ᱥᱳᱥᱟᱞ ᱢᱤᱰᱤᱭᱟ ᱠᱚᱨᱮ ᱫᱚ ᱪᱮᱫᱟᱜ ᱯᱮ ᱯᱳᱥᱴ ᱵᱟᱲᱟᱭᱟ? ᱡᱟᱦᱟᱸ ᱱᱚᱣᱟ ᱜᱷᱚᱴᱚᱱᱟ ᱦᱩᱭ ᱠᱟᱱᱟ, ᱚᱱᱟ ᱯᱳᱥᱴ ᱯᱮ᱾ ᱟᱯᱮ ᱫᱚ ᱵᱟᱝ, ᱩᱱᱤ ᱢᱟᱹᱭ ᱵᱤᱴᱤᱭᱟᱜ ᱫᱚ ᱵᱟᱝ, ᱤᱧᱟᱹᱜ ᱧᱩᱛᱩᱢ ᱦᱚᱸ ᱢᱚᱢᱚᱛᱟ᱾ ᱱᱚᱣᱟ ᱫᱤᱥᱚᱢ ᱨᱮ ᱵᱟᱨ ᱦᱚᱲᱟᱜ ᱵᱟᱨᱭᱟ ᱧᱩᱛᱩᱢ, ᱯᱮᱭᱟ ᱧᱩᱛᱩᱢ ᱛᱟᱦᱮᱸ ᱫᱟᱲᱮᱭᱟᱜᱼᱟ, ᱠᱤᱱᱛᱩ ᱟᱯᱮ ᱫᱚ ᱚᱱᱟ ᱴᱷᱤᱠ ᱴᱷᱟᱠ ᱛᱚᱛᱛᱷᱚ ᱵᱟᱯᱮ ᱵᱟᱲᱟᱭᱟ ᱟᱨ ᱩᱞᱴᱟᱹ ᱯᱟᱞᱴᱟ ᱥᱳᱥᱟᱞ ᱢᱤᱰᱤᱭᱟ ᱠᱚᱨᱮ ᱯᱮ ᱯᱳᱥᱴ ᱵᱟᱲᱟᱭᱟ᱾ ᱪᱮᱫᱟᱜ ᱱᱚᱣᱟ ᱫᱚ, ᱱᱚᱝᱠᱟᱱᱟᱜ ᱫᱚ ᱪᱮᱫᱟᱜ ᱦᱩᱭᱩᱜ ᱠᱟᱱᱟ? ᱛᱚ ᱤᱧ ᱟᱹᱰᱤ ᱠᱷᱟᱨᱟᱯ ᱤᱧ ᱵᱩᱡᱽ ᱫᱟ ᱡᱮ ᱫᱟᱭᱟ ᱠᱟᱛᱮ ᱤᱧ ᱢᱮᱛᱟ ᱯᱮ ᱠᱟᱱᱟ, ᱱᱚᱝᱠᱟᱱᱟᱜ ᱯᱳᱥᱴ ᱫᱚ ᱟᱞᱚᱯᱮ ᱯᱳᱥᱴᱟ᱾ ᱩᱱᱤ ᱞᱟᱹᱜᱤᱫ ᱡᱟᱥᱴᱤᱥ ᱵᱟᱝ ᱯᱟᱸᱡᱟ ᱠᱟᱛᱮ ᱟᱯᱮ ᱫᱚ ᱤᱧ ᱞᱟᱹᱜᱤᱫ ᱤᱧᱟᱹᱜ ᱪᱷᱚᱵᱤ ᱮᱢ ᱠᱟᱛᱮ ᱡᱟᱥᱴᱤᱥ ᱯᱮ ᱠᱷᱚᱭ ᱫᱟ᱾ ᱪᱮᱫᱟᱜ ᱱᱚᱝᱠᱟᱱᱟᱜ ᱫᱚ ᱪᱮᱫᱟᱜ ᱦᱩᱭᱩᱜ ᱠᱟᱱᱟ? ᱟᱯᱮ ᱴᱷᱮᱱ ᱤᱧ ᱟᱹᱰᱤ ᱨᱤᱠᱩᱭᱮᱥᱴ ᱫᱟᱹᱧ ᱡᱮ ᱟᱯᱮ ᱱᱚᱝᱠᱟᱱᱟᱜ ᱛᱚᱛᱛᱷᱚ ᱥᱳᱥᱟᱞ ᱢᱤᱰᱤᱭᱟ ᱠᱚᱨᱮ ᱟᱞᱚᱯᱮ ᱯᱳᱥᱴ ᱵᱟᱲᱟᱭᱟ᱾ ᱛᱚ ᱤᱧ ᱢᱮᱛᱟ ᱯᱮ ᱠᱟᱹᱱᱟᱹᱧ, ᱟᱯᱮ ᱴᱷᱮᱱ ᱟᱹᱰᱤ ᱨᱤᱠᱩᱭᱮᱥᱴ ᱮᱫ ᱯᱮᱭᱟᱹᱧ ᱡᱮ ᱱᱚᱝᱠᱟ ᱟᱞᱚᱯᱮ ᱯᱳᱥᱴ ᱵᱟᱲᱟᱭᱟ ᱟᱨ ᱱᱚᱣᱟ ᱵᱷᱤᱰᱤᱭᱳ ᱥᱮᱭᱟᱨ ᱯᱮ᱾ ᱟᱨ ᱡᱚᱦᱟᱨ ᱜᱮ᱾